ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱢᱤᱫᱴᱟᱝ ᱱᱟᱣᱟ ᱵᱞᱚᱜ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱱᱟᱦᱟᱜ ᱟᱞᱮ ᱫᱚ ᱵᱷᱩᱵᱽᱱᱮᱥᱚᱨ ᱨᱮ ᱢᱮᱱᱟᱜ ᱞᱮᱭᱟ᱾ ᱟᱨ ᱱᱩᱭ ᱛᱟᱨᱟ ᱵᱤᱴᱤ ᱢᱟ ᱚᱠᱟᱭ ᱢᱟᱹᱭ? ᱱᱚᱛᱮ ᱦᱮᱡ ᱧᱚᱜ ᱢᱮ᱾ ᱱᱩᱭ ᱛᱟᱨᱟ ᱱᱚᱜᱼᱚ ᱱᱚᱝᱠᱟ ᱱᱟᱦᱟᱜ ᱵᱷᱩᱵᱽᱱᱮᱥᱚᱨ ᱱᱤᱛᱚᱜ ᱜᱮ ᱥᱮᱴᱮᱨ ᱦᱩᱭᱩᱜ ᱠᱟᱱᱟ᱾ ᱱᱤᱛᱚᱜ ᱴᱟᱭᱤᱢ ᱦᱩᱭᱩᱜ ᱠᱟᱱᱟ 4ᱴᱟ, 4:40, 4:41᱾ ᱱᱤᱛᱚᱜ ᱜᱮ ᱥᱮᱴᱮᱨ ᱦᱩᱭᱩᱜ ᱠᱟᱱᱟ᱾ ᱠᱟᱹᱡ ᱡᱟᱸᱜᱟ ᱠᱚ ᱟᱹᱨᱩᱵ ᱵᱟᱲᱟ ᱠᱟᱛᱮᱫ ᱟᱨ ᱱᱟᱦᱟᱜ ᱵᱚᱱ ᱧᱮᱞᱟ ᱡᱟᱭᱜᱟ ᱠᱚ ᱱᱟᱦᱟᱜ᱾ ᱟᱨ ᱱᱩᱭ ᱮᱱᱮᱡ ᱡᱚᱝ ᱠᱟᱱᱟ ᱯᱩᱨᱟᱹ ᱡᱳᱨᱥᱳᱨ᱾ ᱢᱟ ᱚᱛᱟ ᱧᱚᱜ ᱢᱮ ᱚᱸᱰᱮ᱾ ᱠᱷᱟᱴ ᱠᱷᱚᱴ, ᱠᱷᱟᱴ ᱠᱷᱚᱴ᱾ ᱯᱩᱨᱟᱹ ᱠᱚᱲᱟ ᱵᱩᱡᱷᱟᱹᱜ ᱠᱟᱱᱟ᱾ ᱩᱱᱤ ᱛᱟᱨᱟ ᱯᱩᱨᱟᱹ ᱪᱷᱩᱴᱟᱹᱣ ᱮᱱᱟ ᱚᱛᱟ᱾ ᱢᱟ ᱨᱩ ᱧᱚᱜ ᱢᱮ ᱚᱸᱰᱮ᱾ ᱠᱟᱹᱢᱤᱭᱮᱫ ᱪᱮ ᱵᱟᱭ ᱠᱟᱹᱢᱤᱭᱮᱫ ᱱᱚᱣᱟ ᱫᱚ? ᱟᱨ ᱫᱮᱞᱟ ᱵᱚᱱ ᱟᱹᱨᱩᱵ ᱵᱟᱲᱟ ᱞᱮᱱ ᱜᱮ, ᱤᱱᱟᱹ ᱯᱚᱨᱮ ᱱᱟᱦᱟᱜ ᱨᱩᱢ ᱠᱚᱵᱚᱱ ᱧᱮᱞᱟ ᱟᱨ ᱱᱚᱛᱮ ᱱᱟᱦᱟᱜ ᱵᱚᱱ ᱧᱮᱞᱟ ᱚᱠᱟᱨᱮ ᱞᱮ ᱢᱮᱱᱟᱜ ᱞᱮᱭᱟ᱾ ᱟᱨ ᱵᱤᱴᱤ ᱛᱟᱠᱚ ᱫᱚ ᱢᱟᱨᱠᱮᱴ ᱥᱮᱫ ᱠᱚ ᱪᱟᱞᱟᱣ ᱞᱮᱱᱟ᱾ ᱟᱨ ᱪᱮᱫ ᱠᱚᱠᱚ ᱟᱹᱜᱩ ᱠᱮᱫ, ᱪᱮᱫ ᱠᱚ ᱯᱮ ᱟᱹᱜᱩ ᱠᱮᱜᱼᱟ? ᱯᱚᱨᱤᱵᱟ ᱠᱚᱸᱰᱷᱟ᱾ ᱵᱟᱯ ᱨᱮ, ᱟᱭᱴᱚᱢ ᱦᱮᱸ, ᱱᱚᱜᱼᱚᱭ ᱠᱚ ᱱᱮ ᱯᱮᱭᱟ᱾ ᱟᱨ ᱱᱚᱜᱼᱚ ᱱᱚᱣᱟ ᱠᱚ ᱡᱚᱢᱟᱜ ᱠᱚᱠᱚ ᱟᱹᱜᱩ ᱟᱠᱟᱜᱼᱟ᱾ ᱟᱨ ᱱᱚᱜᱼᱚᱭ ᱛᱚᱨᱟ ᱛᱮᱦᱮᱧᱟᱜ ᱩᱛᱩ ᱫᱚ ᱱᱟᱦᱟᱜ ᱱᱚᱜᱼᱚ ᱱᱚᱣᱟ ᱜᱮ, ᱵᱤᱞᱟᱹᱛᱤ, ᱠᱟᱹᱨᱩᱭᱞᱟ ᱠᱚ᱾ ᱠᱟᱹᱨᱩᱭᱞᱟ ᱫᱚ ᱱᱟᱦᱟᱜ ᱱᱤᱛᱚᱜ ᱫᱚ ᱵᱟᱭ ᱩᱛᱩᱜᱼᱟ, ᱠᱷᱟᱹᱞᱤ ᱵᱤᱢ ᱠᱚ, ᱟᱹᱞᱩ, ᱵᱤᱞᱟᱹᱛᱤ ᱟᱨ ᱱᱚᱜᱼᱚ ᱱᱚᱣᱟ ᱠᱚ ᱱᱟᱦᱟᱜ ᱚᱱᱟ ᱛᱮᱦᱮᱧᱟᱜ ᱠᱟᱱᱟ᱾ ᱚᱱᱟ ᱫᱚ ᱱᱟᱦᱟᱜ ᱛᱮᱦᱮᱧᱟᱜ ᱠᱟᱱᱟ, ᱱᱚᱣᱟ ᱱᱟᱭᱤᱴ ᱵᱟᱠᱷᱨᱟ ᱱᱟᱦᱟᱜ᱾ ᱟᱨ ᱢᱤᱫᱴᱟᱜ ᱠᱚ ᱟᱹᱜᱩ ᱟᱠᱟᱜᱼᱟ, ᱡᱚᱛᱚ ᱠᱷᱚᱱ ᱡᱷᱟᱠᱟᱥ ᱵᱟᱞᱟ᱾ ᱱᱩᱭ ᱞᱟᱹᱜᱤᱫ ᱠᱚ ᱟᱹᱜᱩ ᱟᱠᱟᱜᱼᱟ, ᱱᱚᱜᱼᱚᱭ ᱛᱟᱨᱟ ᱯᱚᱭᱰᱚ᱾ ᱱᱩᱭ ᱞᱟᱹᱜᱤᱫ, ᱠᱟᱞᱩ ᱵᱷᱟᱭ ᱞᱟᱹᱜᱤᱫ᱾ ᱟᱪᱪᱷᱟ, ᱟᱢᱤᱡ ᱡᱚᱴᱟᱣ ᱠᱟᱱᱟᱭ? ᱟᱢᱤᱡ ᱡᱚᱴᱟᱣ ᱜᱮ ᱪᱮ? ᱱᱩᱭ ᱛᱟᱨᱟ ᱡᱚᱴᱟᱣ ᱧᱚᱜ ᱠᱟᱭ ᱢᱮ ᱱᱚᱰᱮ᱾ ᱫᱩᱲᱩᱵ ᱧᱚᱜ ᱠᱟᱭ ᱢᱮ ᱢᱟ᱾ ᱪᱮᱦᱨᱟ ᱵᱤᱱ ᱧᱮᱞᱚᱜ ᱠᱟᱱᱟ, ᱢᱟ, ᱢᱟ, ᱢᱟ᱾ ᱱᱩᱭ ᱛᱟᱨᱟ, ᱱᱩᱭ ᱫᱚ ᱠᱟᱞᱩ ᱵᱷᱟᱭ ᱠᱟᱱᱟᱭ, ᱱᱩᱭ ᱫᱚ᱾ ᱠᱟᱞᱩ ᱵᱷᱟᱭ᱾ ᱪᱮᱞᱮ? ᱛᱚᱵᱮ ᱱᱚᱣᱟ ᱠᱚᱵᱚᱱ ᱥᱚᱜᱨᱟ ᱧᱚᱜ ᱞᱮᱜᱮ, ᱧᱩ ᱵᱟᱲᱟ ᱧᱚᱜ ᱞᱮᱜᱮ ᱵᱚᱱ, ᱟᱨ ᱤᱱᱟᱹ ᱯᱚᱨᱮ ᱱᱟᱦᱟᱜ ᱟᱨᱦᱚᱸ ᱵᱚᱱ ᱠᱟᱛᱷᱟᱜᱼᱟ ᱱᱟᱦᱟᱜ᱾ ᱪᱮᱫ ᱚᱱᱟ ᱧᱩᱛᱩᱢ ᱫᱚ ᱦᱩᱭᱩᱜ ᱠᱟᱱᱟ ᱱᱟᱦᱟᱜ ᱵᱟᱫᱟᱢ ᱥᱮᱠ᱾ ᱟᱨ ᱱᱚᱣᱟ ᱢᱟᱯᱮ ᱵᱟᱰᱟᱭ ᱜᱮᱭᱟ, ᱯᱚᱭᱰᱚ᱾ ᱱᱚᱣᱟ ᱫᱚ ᱵᱮᱴᱨᱤ ᱞᱟᱹᱜᱤᱫ᱾ ᱮᱱᱟᱝ ᱥᱤᱛᱩᱝ ᱥᱤᱛᱩᱝ ᱞᱮ ᱦᱮᱡ ᱟᱠᱟᱱ ᱫᱚ, ᱮᱱᱠᱷᱟᱱ ᱫᱚ ᱱᱚᱣᱟ ᱛᱮ ᱱᱟᱦᱟᱜ ᱞᱮ ᱨᱮᱭᱟᱲ ᱧᱚᱜᱚᱜ ᱠᱟᱱᱟ᱾ ᱟᱨ ᱱᱚᱰᱮ ᱢᱟ ᱮᱥᱤ ᱠᱚ ᱛᱟᱵᱚᱱ ᱵᱟᱹᱱᱩᱜ ᱫᱚ, ᱮᱱᱠᱷᱟᱱ ᱱᱚᱜᱼᱚ ᱱᱚᱣᱟ ᱠᱚᱜᱮ ᱫᱮᱥᱤ ᱮᱥᱤ ᱠᱚᱜᱮ ᱱᱟᱦᱟᱜ ᱛᱟᱵᱚᱱ᱾ ᱟᱨ ᱱᱩᱜᱼᱩᱭ ᱢᱤᱫᱴᱤᱡ ᱢᱮᱱᱟᱭᱟ ᱟᱵᱚᱭᱤᱡ ᱡᱚᱴᱟᱣ ᱠᱟᱱᱟ ᱱᱩᱭ ᱦᱚᱸ᱾ ᱟᱨ ᱱᱚᱰᱮ ᱯᱩᱨᱟᱹ ᱦᱟᱹᱴᱤᱧ ᱠᱚ ᱪᱷᱩᱴᱟᱹᱣ ᱠᱟᱱᱟ ᱡᱳᱨᱥᱳᱨ᱾ ᱢᱟᱢᱟ ᱱᱚᱛᱮ ᱫᱮᱠᱷᱟ ᱧᱚᱜ ᱢᱮ, ᱱᱚᱝᱠᱟ ᱧᱚᱜ ᱢᱮ᱾ ᱴᱟᱴᱟ᱾ ᱵᱟᱥ, ᱚᱱᱟ ᱫᱚ ᱟᱢ ᱞᱟᱹᱜᱤᱫ? ᱟᱪᱪᱷᱟ, ᱴᱷᱤᱠ ᱜᱮᱭᱟ᱾ ᱟᱨ ᱧᱩ ᱫᱮᱞᱟ ᱵᱚᱱ ᱮᱦᱚᱵ ᱞᱮᱜᱮ ᱵᱚᱱ᱾ ᱱᱚᱜᱼᱚ ᱱᱚᱝᱠᱟᱱ ᱜᱮ ᱱᱚᱜᱼᱚᱭ᱾ ᱟᱞᱟᱝ ᱛᱮᱜᱮ ᱱᱚᱝᱠᱟ ᱧᱚᱜ ᱢᱮᱱᱟᱜᱼᱟ᱾ ᱞᱩᱴᱤ᱾ ᱦᱩᱭᱱᱟ, ᱦᱩᱭᱱᱟ᱾ ᱵᱮᱱᱟᱣᱟᱢ ᱠᱟᱱᱟ ᱱᱟᱦᱟᱜ᱾ ᱦᱩᱭᱱᱟ, ᱦᱩᱭᱱᱟ, ᱦᱩᱭᱱᱟ᱾ ᱱᱚᱜᱼᱚᱭ ᱛᱟᱨᱟ ᱛᱟᱵᱚᱱ᱾ ᱟᱨ ᱟᱭᱳ ᱫᱚ ᱥᱟᱞᱟᱦᱟᱭ ᱠᱟᱱᱟ ᱪᱮ ᱟᱡ ᱜᱮ ᱡᱚᱢᱮᱫ ᱮᱱᱛᱮᱱ? ᱟᱪᱪᱷᱟ᱾ ᱟᱫᱚᱢ ᱫᱚ ᱤᱧ ᱦᱚᱧ ᱡᱚᱢ ᱜᱚᱫ ᱠᱟᱜ ᱟᱡ ᱜᱮ᱾ ᱥᱟᱞᱟ᱾ ᱟᱨ ᱱᱚᱣᱟ ᱨᱮᱱᱟᱜ ᱫᱟᱢ ᱫᱚ ᱱᱟᱦᱟᱜ ᱦᱩᱭᱩᱜ ᱠᱟᱱᱟ 40 ᱴᱟᱠᱟ ᱛᱮ᱾ ᱢᱤᱫᱴᱤᱡ 40 ᱴᱟᱠᱟ ᱛᱮ᱾ ᱛᱤᱱᱟᱹᱜ ᱵᱚᱱ ᱟᱹᱜᱩ ᱠᱟᱜ? ᱯᱮᱭᱟ᱾ ᱯᱮᱭᱟ᱾ ᱟᱨ ᱱᱚᱝᱠᱟ ᱛᱤᱱᱴᱤ᱾ ᱱᱚᱣᱟ ᱠᱚᱨᱮ ᱜᱚᱴᱟ ᱞᱮ ᱧᱮᱞ ᱟᱫᱚᱜ ᱠᱟᱱᱟ, ᱧᱩ ᱦᱚᱲᱮᱢ ᱴᱷᱤᱠᱟᱹᱜ ᱜᱮᱭᱟ᱾ ᱟᱨ ᱤᱧ ᱫᱚ ᱱᱟᱦᱟᱜ ᱢᱤᱫ ᱜᱤᱞᱟᱹᱥ ᱫᱚ ᱛᱟᱵᱚᱱ ᱧᱩ ᱜᱚᱫ ᱠᱮᱜᱼᱟ᱾ ᱟᱫᱚ ᱟᱨ ᱠᱟᱹᱡ ᱟᱭᱳ ᱡᱩᱴᱤᱡ ᱧᱚᱜ ᱟᱹᱧ ᱠᱟᱱᱟ ᱵᱟᱝ? ᱢᱟ ᱡᱩᱴᱤᱡ ᱧᱚᱜ ᱟᱹᱧ ᱠᱟᱱᱟᱭ᱾ ᱱᱚᱜᱼᱚᱭ᱾ ᱧᱩ ᱦᱚᱪᱚᱣᱟᱱᱮ᱾ ᱟᱨ ᱫᱟᱠᱟ ᱠᱚ ᱤᱥᱤᱱ ᱮᱱᱟ ᱟᱨ ᱵᱤᱴᱤ ᱦᱚᱸ ᱡᱟᱹᱯᱤᱫ ᱠᱮᱜᱼᱟ ᱟᱹᱰᱤ ᱜᱷᱟᱹᱲᱤᱡ ᱤᱫᱤᱭᱮᱱ ᱛᱮ ᱯᱟᱞᱮ ᱫᱚ᱾ ᱟᱨ ᱦᱮᱡ ᱦᱮᱡ ᱛᱮᱜᱮ ᱞᱟᱸᱜᱟ ᱤᱫᱤ ᱟᱠᱟᱱ ᱫᱚ, ᱮᱱᱠᱷᱟᱱ ᱫᱚ ᱡᱟᱹᱯᱤᱫ ᱤᱫᱤ ᱜᱚᱫ ᱠᱮᱜᱼᱟᱭ᱾ ᱟᱞᱮ ᱦᱚᱸ ᱱᱤᱛᱚᱜ ᱫᱚ ᱫᱟᱠᱟ ᱞᱮ ᱡᱚᱢ ᱞᱟᱹᱜᱤᱫᱚᱜ᱾ ᱱᱚᱜᱼᱚᱭ ᱛᱟᱨᱟ ᱠᱤᱪᱮᱱ ᱨᱩᱢ ᱫᱚ ᱱᱟᱦᱟᱜ᱾ ᱛᱚ ᱛᱮᱦᱮᱧᱟᱜ ᱩᱛᱩ ᱫᱚ ᱱᱟᱦᱟᱜ ᱱᱚᱜᱼᱚᱭ ᱛᱟᱨᱟ᱾ ᱟᱨ ᱦᱮᱡ ᱦᱮᱡ ᱛᱮᱜᱮ ᱞᱟᱸᱜᱟ ᱜᱮ ᱵᱩᱡᱷᱟᱹᱣ ᱤᱫᱤ ᱜᱚᱫᱚᱜ ᱠᱟᱱᱟ, ᱮᱱᱠᱷᱟᱱ ᱫᱚ ᱫᱟᱠᱟ ᱠᱚ ᱡᱚᱢ ᱵᱟᱲᱟ ᱠᱟᱛᱮᱫ ᱡᱟᱹᱯᱤᱫ ᱦᱩᱭᱩᱜᱼᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱜᱮ ᱛᱟᱦᱮᱸ ᱞᱮᱱᱟ᱾ ᱟᱨ ᱱᱟᱦᱟᱜ ᱚᱱᱠᱟ ᱜᱮ ᱜᱟᱯᱟ ᱵᱚᱱ ᱧᱟᱯᱟᱢᱟ᱾ ᱟᱨ ᱵᱷᱩᱵᱽᱱᱮᱥᱚᱨ ᱱᱟᱦᱟᱜ ᱵᱚᱱ ᱫᱟᱬᱟ ᱧᱚᱜᱟ, ᱠᱤᱪᱷᱩ ᱫᱤᱱ ᱵᱚᱱ ᱛᱟᱦᱮᱱ ᱠᱟᱱᱟ᱾ ᱟᱨ ᱵᱷᱩᱵᱽᱱᱮᱥᱚᱨ ᱵᱚᱱ ᱧᱮᱞᱟ, ᱯᱟᱨᱠ ᱠᱚ ᱟᱨ ᱵᱟᱝ ᱱᱚᱱᱫᱚᱱ ᱠᱟᱱᱚᱱ ᱠᱚ ᱡᱩᱫᱤ ᱥᱚᱢᱚᱭᱚᱜᱼᱟ, ᱮᱱᱠᱷᱟᱱ ᱜᱚᱴᱟ ᱵᱚᱱ ᱫᱟᱬᱟᱱᱟ ᱟᱨ ᱧᱮᱞ ᱦᱚᱪᱚ ᱵᱚᱱᱟᱹᱧ᱾ ᱟᱨ ᱢᱟ ᱛᱚᱵᱮ, ᱛᱮᱦᱮᱧᱟᱜ ᱵᱞᱚᱜ ᱫᱚ ᱤᱱᱠᱟᱹ ᱜᱮ᱾ ᱵᱟᱭ ᱵᱟᱭ, ᱜᱩᱰ ᱱᱟᱭᱤᱴ᱾